ᱦᱮᱞᱳ᱾ ᱦᱮᱸ, ᱦᱮᱞᱳ ᱜᱚᱝᱠᱮ, ᱞᱟᱹᱭ ᱵᱮᱱ᱾ ᱦᱮᱸ, ᱢᱮᱱᱫᱟᱞᱤᱧ ᱚᱱᱟ ᱨᱮᱠᱚᱨᱰᱤᱝ ᱠᱚ ᱛᱤᱥ ᱟᱲᱟᱜᱚᱜᱼᱟ? ᱦᱮᱸ, ᱨᱮᱠᱚᱨᱰᱤᱝ ᱠᱚ? ᱦᱟᱯᱮ ᱨᱮᱠᱚᱨᱰᱤᱝ ᱠᱚ ᱦᱟᱸᱜ, ᱟᱯᱮ ᱚᱱᱟ ᱜᱟᱭᱤᱰ ᱞᱟᱭᱤᱱ ᱛᱷᱚᱲᱟ ᱞᱮ ᱧᱮᱞ ᱮᱫᱟ ᱤᱭᱩᱴᱩᱵ ᱨᱮᱱᱟᱜ, ᱴᱷᱤᱠ ᱜᱮᱭᱟ? ᱚᱱᱟ ᱜᱟᱭᱤᱰ ᱞᱟᱭᱤᱱ ᱟᱞᱮ ᱞᱮ ᱧᱮᱞ ᱞᱮᱜᱮ, ᱛᱟᱨᱯᱚᱨᱮ ᱞᱮ ᱢᱮᱱᱟ ᱱᱟᱜ᱾ ᱟᱪᱪᱷᱟ᱾ ᱴᱷᱤᱠ ᱟᱪᱷᱮ? ᱦᱮᱸ᱾ ᱚᱱᱟ ᱜᱟᱭᱤᱰ ᱞᱟᱭᱤᱱ ᱟᱞᱮ ᱵᱟᱞᱮ ᱧᱮᱞ ᱞᱮᱠᱷᱟᱱ ᱵᱟᱞᱮ ᱢᱮᱱ ᱫᱟᱲᱮᱭᱟᱜᱼᱟ᱾ ᱚᱱᱟ ᱨᱮᱠᱚᱨᱰᱤᱝ ᱟᱲᱟᱜ ᱞᱮᱠᱷᱟᱱ ᱞᱮ ᱮᱠᱥᱮᱯᱴᱟᱭ ᱥᱮ ᱵᱟᱭ ᱮᱠᱥᱮᱯᱴᱟ, ᱴᱷᱤᱠ ᱜᱮᱭᱟ? ᱚᱠᱚᱭ ᱵᱟᱭ ᱮᱠᱥᱮᱯᱴᱟ? ᱮᱠᱥᱮᱯᱴᱟᱭ᱾ YouTube channel. ᱟᱪᱪᱷᱟ᱾ ᱢᱤᱫᱴᱟᱝ ᱤᱭᱩᱴᱩᱵ ᱪᱮᱱᱮᱞ ᱨᱮ ᱢᱤᱫᱴᱟᱝ ᱜᱟᱭᱤᱰ ᱞᱟᱭᱤᱱ ᱵᱚᱞᱮ ᱢᱤᱫᱴᱟᱝ ᱡᱤᱱᱤᱥ ᱢᱮᱱᱟᱜ ᱟᱠᱟᱫᱟ᱾ ᱚᱱᱟ ᱞᱮ ᱧᱮᱞ ᱞᱟᱦᱟ ᱞᱮᱜᱮ᱾ ᱟᱪᱪᱷᱟ, ᱟᱫᱚ ᱛᱟᱦᱚᱞᱮ ᱚᱱᱟ ᱫᱚ ᱪᱮᱫ ᱮ ᱢᱮᱱᱫᱟ, ᱵᱟᱭ ᱦᱟᱛᱟᱣᱟᱭ? ᱟᱫᱚ ᱚᱱᱟ ᱵᱟᱞᱮ ᱧᱮᱞ ᱞᱮᱠᱷᱟᱱ ᱜᱟᱭᱤᱰ ᱞᱟᱭᱤᱱ᱾ ᱛᱚ ᱛᱤᱥ ᱠᱚᱛᱮ ᱟᱲᱟᱜ ᱦᱩᱭᱩᱜᱼᱟ ᱢᱚᱴᱟᱢᱩᱴᱤ? ᱟᱫᱚ ᱜᱟᱭᱤᱰ ᱞᱟᱭᱤᱱ ᱵᱟᱞᱮ ᱧᱮᱞ ᱞᱮᱠᱷᱟᱱ ᱵᱟᱞᱮ ᱢᱮᱱ ᱦᱚᱪᱚ ᱫᱟᱲᱮᱭᱟᱜᱼᱟ, ᱴᱷᱤᱠ ᱟᱪᱷᱮ? ᱜᱟᱭᱤᱰ ᱞᱟᱭᱤᱱ ᱮᱢᱚᱱ ᱦᱩᱭᱩᱜᱼᱟ, ᱢᱤᱫᱴᱮᱱ ᱞᱮ ᱟᱲᱟᱜ ᱠᱮᱫᱟ, ᱴᱷᱤᱠ ᱜᱮᱭᱟ? ᱢᱤᱫᱴᱮᱱ ᱟᱲᱟᱜ ᱠᱟᱛᱮ ᱧᱮᱞᱟ ᱯᱷᱮᱨ ᱵᱟᱞᱮ ᱟᱲᱟᱜ ᱫᱟᱲᱮᱭᱟᱜᱼᱟ, ᱛᱟᱦᱚᱞᱮ ᱯᱷᱟᱭᱫᱟ ᱪᱮᱫ ᱦᱩᱭᱩᱜᱼᱟ? ᱥᱮ ᱛᱚ ᱴᱷᱤᱠ, ᱡᱚᱛᱚ ᱜᱮ ᱟᱲᱟᱜ ᱞᱟᱜᱟᱜᱼᱟ, ᱡᱚᱛᱚ ᱜᱮ᱾ ᱦᱮᱸ, ᱢᱮᱱᱫᱟᱹᱧ ᱡᱩᱫᱤ ᱮᱠᱥᱮᱯᱴ ᱛᱟᱞᱮᱭᱟᱭ, ᱛᱟᱦᱚᱞᱮ ᱟᱲᱟᱜ ᱜᱟᱱᱚᱜᱼᱟ᱾ ᱡᱩᱫᱤ ᱜᱟᱭᱤᱰ ᱞᱟᱭᱤᱱ ᱡᱩᱫᱤ ᱵᱟᱭ ᱮᱠᱥᱮᱯᱴᱟᱭ, ᱛᱟᱦᱚᱞᱮ ᱧᱮᱞᱟ ᱢᱤᱫᱴᱮᱱ ᱠᱚᱞ ᱠᱚᱞᱮ ᱟᱲᱟᱜ ᱠᱮᱫᱟ, ᱥᱚᱝᱜᱮ ᱥᱚᱝᱜᱮ ᱪᱮᱱᱮᱞ ᱵᱮᱠ ᱮᱱᱟ᱾ ᱠᱤᱱᱛᱩ ᱯᱷᱮᱨ ᱫᱚ ᱠᱤᱱᱛᱩ ᱟᱫᱚ ᱚᱱᱟ ᱠᱚᱫᱚ ᱛᱟᱦᱮᱸᱭᱮᱱ ᱜᱮ ᱵᱩᱡᱩᱨ ᱜᱮ᱾ ᱛᱟᱦᱚᱞᱮ ᱢᱟ ᱡᱚᱛᱚ ᱰᱮᱢᱮᱡᱽ ᱮᱱᱟ᱾ ᱦᱮᱸ, ᱡᱚᱛᱚ ᱰᱮᱢᱮᱡᱽ ᱮᱱᱟ᱾ ᱱᱤᱭᱟᱹ ᱩᱱᱟᱹᱜ ᱞᱟᱹᱴᱩ ᱠᱟᱹᱦᱱᱤ ᱜᱮ ᱵᱮᱠᱟᱨ ᱮᱱᱟ ᱛᱟᱦᱚᱞᱮ᱾ ᱦᱳᱭ, ᱦᱳᱭ᱾ ᱚᱱᱟ ᱜᱟᱭᱤᱰ ᱞᱟᱭᱤᱱ ᱞᱮ ᱧᱮᱞ ᱮᱫᱟ᱾ ᱟᱪᱪᱷᱟ᱾ ᱵᱩᱡᱷᱟᱹᱣ ᱫᱟᱵᱮᱱ? ᱟᱲᱟᱜᱚᱜ ᱠᱷᱟᱡ ᱡᱚᱛᱚ ᱜᱮ ᱟᱲᱟᱜᱚᱜᱼᱟ᱾ ᱟᱲᱟᱜᱚᱜ ᱠᱷᱟᱡ ᱡᱚᱛᱚ ᱜᱮ ᱟᱲᱟᱜᱚᱜᱼᱟ, ᱴᱷᱤᱠ ᱜᱮᱭᱟ? ᱟᱨ ᱡᱩᱫᱤ ᱜᱟᱭᱤᱰ ᱞᱟᱭᱤᱱ ᱡᱩᱫᱤ ᱵᱟᱭ ᱮᱠᱥᱮᱯᱴᱟᱭ, ᱛᱟᱦᱚᱞᱮ ᱦᱟᱸᱜ ᱵᱟᱝ ᱟᱲᱟᱜᱚᱜᱼᱟ᱾ ᱢᱟᱱᱮ ᱪᱮᱫ, ᱢᱤᱫᱴᱮᱡ ᱟᱲᱟᱜ ᱠᱟᱛᱮ ᱤᱭᱩᱴᱩᱵ ᱪᱮᱱᱮᱞ ᱵᱮᱱᱰ ᱞᱮᱱᱠᱷᱟᱱ, ᱟᱫᱚ ᱯᱷᱮᱨ ᱟᱫᱚ ᱚᱱᱟ ᱪᱮᱱᱮᱞ ᱨᱮ ᱵᱟᱞᱮ ᱟᱲᱟᱜ ᱫᱟᱲᱮᱭᱟᱜᱼᱟ, ᱟᱨ ᱫᱤᱥᱚᱢ ᱦᱚᱲ ᱵᱟᱝ ᱠᱚ ᱧᱟᱢ ᱫᱟᱲᱮᱭᱟᱜᱼᱟ᱾ ᱦᱮᱸ, ᱥᱮ ᱛᱚ ᱴᱷᱤᱠ ᱠᱟᱛᱷᱟ᱾ ᱦᱮᱸ᱾ ᱠᱤᱱᱛᱩ ᱡᱟᱛᱮ ᱱᱤᱭᱟᱹ ᱨᱮᱠᱚᱨᱰᱤᱝ ᱡᱟᱛᱮ ᱠᱚ ᱧᱟᱢ, ᱴᱷᱤᱠ ᱟᱪᱷᱮ? ᱦᱳᱭ, ᱟᱫᱚ ᱚᱠᱟ ᱞᱮᱠᱟ ᱵᱷᱟᱵ ᱛᱮᱠᱚ ᱧᱟᱢᱟ, ᱵᱟᱝ ᱠᱚ ᱧᱟᱢᱟ, ᱚᱱᱟ ᱜᱟᱭᱤᱰ ᱞᱟᱭᱤᱱ ᱵᱟᱞᱮ ᱯᱷᱚᱞᱳ ᱞᱮᱠᱷᱟᱱ ᱵᱟᱞᱮ ᱢᱮᱱ ᱫᱟᱲᱮᱭᱟᱜ ᱠᱟᱱᱟ, ᱴᱷᱤᱠ ᱜᱮᱭᱟ? ᱟᱜᱮ ᱚᱱᱟ ᱞᱮ ᱧᱮᱞ ᱞᱮᱜᱮ ᱪᱮᱠ ᱠᱟᱛᱮ᱾ ᱦᱮᱸ᱾ ᱡᱮ ᱟᱞᱮ ᱟᱲᱟᱜ ᱛᱮᱫᱚ ᱠᱳᱱᱳ ᱚᱥᱩᱵᱤᱫᱷᱟ ᱵᱟᱹᱱᱩᱜ ᱟᱠᱟᱫ ᱛᱟᱞᱮᱭᱟ, ᱟᱵᱮᱱᱟᱜ ᱦᱟᱛᱟᱣ ᱫᱟᱵᱮᱱ ᱟᱺᱜᱤᱵᱷᱟᱨ᱾ ᱦᱮᱸ, ᱦᱮᱸ, ᱱᱤᱭᱟᱹ ᱫᱚ ᱟᱲᱟᱜ ᱜᱮ ᱞᱟᱜᱟᱜᱼᱟ, ᱢᱮᱱ ᱫᱚ ᱱᱚᱰᱮ ᱜᱮ ᱢᱮᱱᱟᱜᱼᱟ ᱢᱮᱱ ᱠᱟᱛᱷᱟ᱾ ᱵᱩᱡᱷᱟᱹᱣ ᱫᱟᱵᱮᱱ, ᱟᱵᱮᱱ ᱟᱺᱜᱤᱵᱷᱟᱨ ᱵᱮᱱ ᱦᱟᱛᱟᱣ ᱮᱫᱟ, ᱟᱞᱮ ᱟᱲᱟᱜ ᱛᱮᱫᱚ ᱠᱳᱱᱳ ᱚᱥᱩᱵᱤᱫᱷᱟ ᱵᱟᱹᱱᱩᱜᱼᱟ᱾ ᱟᱞᱮ ᱞᱮ ᱪᱮᱥᱴᱟᱭᱮᱫᱟ ᱡᱟᱛᱮ ᱤᱭᱩᱴᱩᱵ ᱨᱮᱱᱟᱜ ᱡᱟᱦᱟᱸ ᱜᱟᱭᱤᱰ ᱞᱟᱭᱤᱱ ᱢᱮᱱᱟᱜ ᱟᱠᱟᱫᱟ, ᱚᱱᱟ ᱜᱟᱭᱤᱰ ᱞᱟᱭᱤᱱ ᱢᱤᱫᱴᱮᱡ ᱠᱚᱞ ᱨᱮᱠᱚ ᱟᱲᱟᱜ ᱠᱟᱛᱮ ᱡᱮ ᱤᱭᱩᱴᱩᱵ ᱪᱮᱱᱮᱞ ᱡᱩᱫᱤ ᱵᱚᱱᱫᱚᱜᱼᱟ, ᱦᱮᱸ᱾ ᱛᱟᱦᱚᱞᱮ ᱵᱟᱹᱠᱤ ᱜᱩᱞᱟᱹᱱ ᱵᱟᱞᱮ ᱟᱲᱟᱜ ᱫᱟᱲᱮᱭᱟᱜᱼᱟ ᱱᱤᱭᱟᱹᱴᱟ ᱪᱮᱱᱮᱞ ᱨᱮ᱾ ᱦᱮᱸ, ᱛᱚ ᱟᱥᱚᱞ ᱚᱠᱚᱭ ᱵᱚᱱᱫᱚᱭᱟ ᱱᱚᱣᱟ ᱫᱚ? ᱚᱱᱟ ᱫᱚ ᱤᱭᱩᱴᱩᱵ, ᱡᱟᱦᱟᱸᱭ ᱤᱭᱩᱴᱩᱵ ᱮ ᱪᱟᱹᱞᱩᱭᱮᱫᱼᱟᱭ, ᱡᱟᱦᱟᱸᱭ ᱤᱭᱩᱴᱩᱵ ᱮᱯᱥ ᱮ ᱵᱮᱱᱟᱣ ᱠᱟᱜᱼᱟᱭ, ᱩᱱᱤᱭᱟᱜ ᱠᱟᱱᱟ ᱱᱤᱭᱟᱹ ᱫᱚ ᱜᱟᱭᱤᱰᱞᱟᱭᱤᱱ᱾ ᱩᱱᱤᱭᱟᱜ ᱯᱷᱚᱞᱳ ᱠᱟᱛᱮ ᱟᱞᱮ ᱞᱮ ᱵᱷᱤᱰᱤᱭᱳ ᱠᱚᱞᱮ ᱟᱲᱟᱜ ᱮᱫᱟ᱾ ᱦᱮᱸ, ᱛᱚ ᱮᱵᱟᱨᱮ ᱡᱩᱫᱤ ᱱᱤᱭᱟᱹ ᱡᱩᱫᱤ ᱨᱮᱠᱚᱨᱰᱤᱝ ᱡᱩᱫᱤ ᱟᱲᱟᱜ ᱡᱩᱫᱤ ᱵᱟᱝ ᱦᱩᱭᱩᱜᱼᱟ, ᱦᱮᱸ᱾ ᱛᱟᱦᱚᱞᱮ ᱢᱟ ᱫᱤᱥᱚᱢ ᱨᱮᱱ ᱦᱚᱲ ᱪᱮᱫ ᱜᱷᱚᱴᱚᱱᱟ, ᱜᱷᱚᱴᱚᱱᱟ ᱜᱮ ᱵᱟᱝ ᱠᱚ ᱵᱩᱡᱽ ᱫᱟᱲᱮᱭᱟᱜᱼᱟ ᱠᱚ᱾ ᱟᱨᱚ ᱢᱮᱱᱟᱜ ᱠᱟᱫᱟ, ᱯᱨᱚᱥᱮᱥ ᱢᱮᱱᱟᱜ ᱠᱟᱫᱟ, ᱵᱟᱹᱱᱩᱜ ᱠᱟᱫᱟ ᱠᱤ? ᱦᱮᱸ᱾ ᱦᱮᱸ? ᱦᱮᱸ ᱛᱚ ᱢᱮᱱᱟᱜᱼᱟ᱾ ᱟᱫᱚ ᱯᱨᱚᱥᱮᱥ ᱢᱮᱱᱟᱜ ᱠᱟᱫᱟ, ᱮᱵᱟᱨᱮ ᱚᱱᱟ ᱯᱨᱚᱥᱮᱥ ᱧᱮᱞ ᱦᱩᱭᱩᱜᱼᱟ, ᱚᱠᱟᱴᱟᱜ ᱯᱨᱚᱥᱮᱥ ᱛᱮ ᱟᱲᱟᱜ ᱞᱮᱠᱷᱟᱱ ᱴᱷᱤᱠᱚᱜᱼᱟ, ᱵᱟᱝ ᱴᱷᱤᱠᱚᱜᱼᱟ᱾ ᱥᱮ ᱪᱮᱫ? ᱟᱞᱮ ᱡᱟᱦᱟᱸᱴᱟᱜ ᱜᱮᱞᱮ ᱢᱮᱱᱟ ᱡᱮ ᱱᱤᱭᱟᱹᱴᱟᱜ ᱨᱮ ᱟᱲᱟᱜᱚᱜ ᱠᱟᱱᱟ, ᱛᱟᱦᱞᱮ ᱚᱱᱟᱴᱟᱜ ᱨᱮ ᱮᱠᱥᱮᱯᱴ ᱫᱟᱭ, ᱛᱚᱠᱷᱚᱱ ᱥᱟᱱᱟᱢ ᱦᱚᱲ, ᱫᱤᱥᱚᱢ ᱦᱚᱲ ᱚᱱᱟᱴᱟᱜ ᱨᱮᱠᱚ ᱧᱮᱞᱟ᱾ ᱟᱞᱮ ᱫᱚᱞᱮ ᱞᱟᱹᱭᱟ ᱛᱚ, ᱠᱷᱚᱵᱚᱨ ᱞᱮ ᱞᱟᱹᱭᱟ᱾ ᱦᱮᱸ, ᱴᱷᱤᱠ ᱟᱪᱷᱮ, ᱴᱷᱤᱠ ᱟᱪᱷᱮ᱾ ᱥᱮ ᱪᱮᱫ ᱞᱮᱠᱟ? ᱦᱮᱸ, ᱚᱱᱠᱟ ᱜᱮ᱾ ᱢᱟ, ᱟᱵᱮᱱᱟᱜ ᱩᱭᱦᱟᱹᱨ ᱵᱷᱟᱵᱽᱱᱟ ᱛᱮ ᱛᱷᱚᱲᱟ ᱞᱟᱹᱭ ᱵᱮᱱ ᱢᱟ, ᱪᱮᱫ ᱞᱮᱠᱟ ᱵᱮᱱ ᱞᱟᱹᱭᱟ? ᱟᱹᱞᱤᱧ ᱫᱚ ᱩᱱᱟᱹᱜ ᱠᱤᱪᱷᱩ ᱫᱚ ᱢᱟᱛᱷᱟ ᱠᱚᱫᱚ ᱵᱟᱹᱞᱤᱧ ᱜᱷᱟᱢᱟᱣ ᱛᱟᱦᱮᱱᱟ᱾ ᱦᱮᱸ, ᱟᱞᱮ ᱫᱚ ᱡᱚᱛᱚ ᱥᱮᱫ ᱜᱮ ᱧᱮᱞ ᱦᱩᱭᱩᱜᱼᱟ ᱥᱮ᱾ ᱦᱮᱸ᱾ ᱧᱮᱞᱟ ᱡᱟᱦᱟᱸ ᱛᱤᱱᱟᱹᱜ ᱨᱮᱠᱚᱨᱰ ᱢᱮᱠᱚᱨᱰ ᱡᱟᱦᱟᱸ ᱛᱤᱱᱟᱹᱜ ᱦᱩᱭ ᱠᱟᱱᱟ, ᱤᱭᱩᱴᱩᱵ ᱪᱮᱱᱮᱞ ᱰᱤᱞᱤᱴ ᱮᱱᱟ, ᱢᱟᱱᱮ ᱦᱟᱹᱱᱤᱭᱟᱜ ᱵᱟᱵᱮᱱ ᱧᱟᱢᱟ, ᱟᱵᱮᱱᱟᱜ ᱦᱚᱸ ᱵᱟᱵᱮᱱ ᱧᱟᱢᱟ, ᱞᱟᱥᱴᱮ ᱧᱮᱞᱮ ᱥᱮ ᱞᱟᱦᱟᱛᱮ ᱡᱮᱢᱚᱱ ᱛᱟᱦᱮᱸ ᱠᱟᱱᱟ ᱤᱱᱠᱟ ᱜᱮ ᱛᱟᱦᱮᱸ᱾ ᱦᱮᱸ, ᱤᱱᱠᱟ ᱜᱮ ᱟᱞᱚ ᱦᱩᱭ ᱦᱚᱪᱚ, ᱡᱮᱢᱚᱱ ᱱᱤᱭᱟᱹ ᱮᱠᱫᱚᱢ ᱯᱩᱨᱟᱹ ᱫᱤᱥᱚᱢ ᱦᱚᱲ ᱥᱚᱴᱷᱤᱠ ᱠᱚ ᱵᱩᱡᱽ ᱢᱟ᱾ ᱟᱨ ᱱᱤᱭᱟᱹ ᱨᱮᱠᱚᱨᱰᱤᱝ ᱨᱮᱜᱮ ᱡᱚᱛᱚ ᱠᱤᱪᱷᱩ ᱢᱮᱱᱟᱜᱼᱟ, ᱱᱤᱭᱟᱹ ᱠᱟᱹᱦᱱᱤ ᱫᱚ ᱱᱚᱰᱮ ᱜᱮ ᱢᱮᱱᱟᱜᱼᱟ ᱡᱚᱛᱚ᱾ ᱦᱮᱸ, ᱚᱱᱟ ᱜᱮ ᱟᱹᱞᱤᱧ ᱞᱤᱧ ᱢᱮᱱ ᱦᱚᱪᱚᱭᱮᱫᱟ᱾ ᱵᱩᱡᱷᱟᱹᱣ ᱫᱟᱵᱮᱱ? ᱦᱮᱸ᱾ ᱟᱨ ᱡᱟᱦᱟᱸ ᱛᱤᱱᱟᱹᱜ ᱟᱵᱮᱱ ᱥᱴᱮᱴᱢᱮᱱᱴ ᱵᱮᱱ ᱮᱢ ᱠᱟᱫᱟ, ᱚᱱᱤᱛᱟ ᱡᱟᱦᱟᱸ ᱥᱴᱮᱴᱢᱮᱱᱴ ᱮ ᱮᱢ ᱠᱟᱫᱟᱭ, ᱵᱟᱥᱩᱫᱮᱵ ᱡᱟᱦᱟᱸ ᱥᱴᱮᱴᱢᱮᱱᱴ ᱮ ᱮᱢ ᱠᱟᱫᱟᱭ, ᱢᱤᱫᱴᱮᱡ ᱠᱚᱞ ᱨᱮᱠᱚᱨᱰᱤᱝ ᱟᱲᱟᱜ ᱛᱮ ᱡᱩᱫᱤ ᱤᱭᱩᱴᱩᱵ ᱪᱮᱱᱮᱞ ᱰᱤᱞᱤᱴᱚᱜ ᱛᱟᱹᱞᱤᱧᱟ, ᱛᱟᱦᱞᱮ ᱚᱠᱟᱴᱟᱜ ᱨᱮᱠᱚᱨᱰᱤᱝ ᱦᱚᱸ ᱵᱟᱵᱮᱱ ᱧᱟᱢᱟ᱾ ᱵᱩᱡᱷᱟᱹᱣ ᱫᱟᱵᱮᱱ ᱪᱮᱫ ᱞᱤᱧ ᱢᱮᱱ ᱦᱚᱪᱚᱭᱮᱫᱟ? ᱦᱮᱸ, ᱛᱚ ᱚᱱᱟ ᱫᱚ ᱡᱟᱛᱮ ᱚᱱᱟ ᱢᱟ ᱵᱩᱡᱽ ᱦᱩᱭᱱᱟ ᱡᱮ ᱟᱲᱟᱜ ᱞᱮᱠᱷᱟᱡ ᱦᱟᱸᱜ ᱡᱚᱛᱚ ᱜᱮᱫ ᱪᱟᱵᱟᱜᱼᱟ᱾ ᱦᱮᱸ, ᱡᱚᱛᱚ ᱜᱮᱫ ᱪᱟᱵᱟᱜᱼᱟ, ᱦᱟᱹᱱᱤᱭᱟᱜ ᱦᱚᱸ ᱜᱮᱫ ᱪᱟᱵᱟᱜᱼᱟ, ᱟᱵᱮᱱᱟᱜ ᱦᱚᱸ ᱜᱮᱫ ᱪᱟᱵᱟᱜᱼᱟ᱾ ᱯᱷᱤᱨ ᱞᱮᱠᱤᱱ ᱡᱟᱦᱟᱸ ᱟᱵᱮᱱ ᱟᱨᱚ ᱵᱮᱱ ᱢᱮᱛᱟ ᱞᱤᱧᱟ, ᱟᱨᱚ ᱡᱮ ᱢᱮᱱᱟᱜ ᱠᱟᱫᱟ, ᱟᱫᱚ ᱢᱮᱱᱟᱜ ᱠᱟᱫᱟ ᱥᱮ ᱛᱤᱱᱟᱹᱜ ᱵᱮᱱ ᱢᱮᱱ ᱫᱟ? ᱦᱮᱸ᱾ ᱦᱮᱸ, ᱛᱚ ᱚᱱᱟ ᱠᱚ ᱦᱚᱭᱛᱳ, ᱦᱮᱸ, ᱚᱱᱟ ᱠᱚ ᱦᱚᱭᱛᱳ ᱵᱟᱝ ᱟᱲᱟᱜ, ᱡᱟᱦᱟᱸ ᱠᱚ ᱢᱮᱱᱟᱜᱼᱟ, ᱚᱱᱟ ᱠᱚ ᱟᱲᱟᱜ ᱦᱚᱪᱚ᱾ ᱦᱮᱸ, ᱚᱱᱟ ᱠᱚᱦᱚᱸ ᱵᱟᱝ ᱟᱲᱟᱜᱚᱜᱼᱟ ᱛᱚᱠᱷᱚᱱ ᱫᱚ᱾ ᱛᱟᱦᱞᱮ ᱢᱟ ᱫᱤᱥᱚᱢ ᱦᱚᱲ ᱠᱚ ᱵᱟᱝ ᱠᱚ ᱵᱩᱡᱽ ᱫᱟᱲᱮᱭᱟᱜᱼᱟ᱾ ᱵᱩᱡᱽ ᱫᱟᱲᱮᱭᱟᱜᱼᱟ ᱠᱚ ᱜᱷᱚᱴᱚᱱᱟ ᱫᱚ ᱚᱠᱟᱴᱟᱜ ᱥᱟᱹᱨᱤ ᱥᱮ ᱮᱲᱮ ᱠᱟᱛᱷᱟ᱾ ᱦᱳᱭ, ᱦᱳᱭ᱾ ᱡᱟᱛᱮ ᱥᱟᱹᱨᱤ ᱜᱮ ᱩᱰᱩᱠ ᱪᱚ᱾ ᱦᱳᱭ᱾ ᱟᱫᱚ ᱚᱱᱟ ᱞᱮ ᱟᱜᱮ ᱯᱷᱚᱞᱳ ᱠᱟᱛᱮ ᱞᱮ ᱧᱮᱞ ᱞᱮᱜᱮ ᱪᱮᱫ ᱢᱮᱱᱟᱜ ᱠᱟᱫᱟ ᱵᱟᱹᱱᱩᱜ ᱠᱟᱫᱟ᱾ ᱛᱟᱨᱯᱚᱨᱮ ᱚᱱᱟ ᱫᱚ ᱦᱟᱸᱜ ᱟᱞᱮ ᱞᱮ ᱞᱟᱹᱭᱟ᱾ ᱴᱷᱤᱠ ᱟᱪᱷᱮ, ᱴᱷᱤᱠ ᱟᱪᱷᱮ᱾ ᱴᱷᱤᱠ ᱜᱮᱭᱟ, ᱦᱳᱭ ᱢᱟ, ᱡᱚᱦᱟᱨ, ᱦᱮᱸ᱾